ᱟᱨ ᱱᱚᱜᱼᱚᱭ ᱱᱩᱱᱟᱹᱜ ᱜᱟᱱ ᱦᱩᱭ ᱠᱟᱱᱟ᱾ ᱯᱷᱟᱭᱱᱟᱞᱤ ᱥᱳᱱᱟ ᱴᱤᱯᱷᱤᱱ ᱠᱚᱢᱯᱞᱤᱴ᱾ ᱱᱩᱭ ᱠᱟᱹᱢᱤ ᱨᱮ ᱪᱷᱩᱴᱟᱹᱣ ᱠᱟᱱᱟᱭ᱾ 6ᱴᱟ ᱵᱮᱲᱟ ᱜᱮ ᱠᱟᱹᱢᱤ ᱜᱤᱧ, ᱠᱤᱱᱛᱩ ᱠᱮᱢᱮᱨᱟ ᱨᱮ ᱵᱟᱝ ᱨᱮᱠᱚᱨᱰᱚᱜ ᱜᱮᱭᱟ᱾ ᱱᱤᱛᱚᱜ ᱞᱩᱠ ᱧᱮᱞ ᱛᱟᱵᱚᱱ ᱯᱮ ᱟᱨ ᱯᱟᱨᱪᱷᱟ ᱯᱚᱨᱮ ᱪᱮᱠᱟ ᱪᱚᱠᱪᱚᱠ ᱦᱚᱪᱚᱭᱮᱫᱼᱟᱭ ᱚᱱᱟ ᱦᱚᱸ ᱫᱮᱠᱷᱟ ᱯᱮ ᱦᱟᱸᱜ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ, ᱥᱟᱹᱜᱩᱱ ᱟᱛᱟᱝ ᱫᱟᱨᱟᱢ ᱟᱹᱞᱤᱧᱟᱜ ᱭᱩᱴᱩᱵ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱞᱚᱜ ᱟᱹᱜᱩ ᱠᱟᱛᱮ ᱦᱮᱡ ᱥᱮᱴᱮᱨ ᱠᱟᱱᱟᱞᱤᱧ᱾ ᱠᱤᱪᱷᱩ ᱜᱷᱟᱹᱲᱤᱡ ᱞᱟᱦᱟ ᱨᱮᱜᱮ ᱥᱮᱱ ᱞᱮᱱ ᱛᱟᱦᱮᱱᱟᱞᱤᱧ ᱠᱟᱹᱴᱤᱡ ᱪᱩᱞᱩᱝ ᱟᱭᱳ ᱴᱷᱮᱱ, ᱟᱨ ᱚᱸᱰᱮ ᱠᱷᱚᱱ ᱠᱟᱹᱴᱤᱡ ᱪᱩᱞᱩᱝ ᱨᱚᱠᱚᱡ ᱠᱚ ᱟᱹᱜᱩ ᱠᱟᱹᱧ, ᱚᱱᱟ ᱠᱚ ᱥᱮᱭᱟᱨ ᱮᱫ ᱯᱮᱭᱟᱹᱧ ᱦᱟᱸᱜ᱾ ᱟᱨ ᱱᱩᱭ ᱧᱮᱞ ᱫᱟᱲᱮᱭᱟᱜ ᱠᱟᱱᱟ ᱯᱮ, ᱚᱸᱰᱮ ᱠᱷᱚᱱ ᱦᱮᱡ ᱯᱚᱨᱮ ᱜᱮ ᱢᱟᱱᱮ ᱠᱟᱹᱴᱤᱡ ᱪᱩᱞᱩᱝ ᱞᱩᱜᱽᱲᱤ ᱠᱚ ᱯᱟᱞᱟᱴ ᱵᱟᱲᱟ ᱠᱟᱛᱮ ᱵᱟᱥ ᱞᱮᱯᱴᱚᱯ ᱱᱤᱭᱮ ᱫᱩᱲᱩᱵ ᱦᱩᱭ ᱠᱟᱱᱟᱭ᱾ ᱟᱨ ᱢᱤᱫᱴᱟᱝ ᱠᱟᱹᱢᱤ ᱢᱮᱛᱟ ᱠᱟᱫᱤᱧ, ᱚᱱᱟ ᱠᱟᱹᱢᱤ ᱮᱠᱷᱚᱱ ᱟᱹᱣᱨᱤ ᱠᱚᱨᱟᱭ᱾ ᱠᱚᱨᱟᱭ ᱱᱟ, ᱠᱚᱨᱟᱭ ᱱᱟ᱾ ᱛᱤᱨᱮ ᱠᱚᱨᱟᱭ? ᱤᱧ ᱟᱢ ᱞᱮᱠᱟ ᱫᱚ ᱚᱲᱩᱥᱟᱹ ᱫᱚ ᱵᱟᱝ ᱠᱟᱹᱱᱟᱹᱧ, ᱦᱮᱞᱟ᱾ ᱤᱧ ᱚᱠᱟ ᱠᱚᱨᱟᱭᱤᱧ ᱞᱟᱹᱭ ᱟᱠᱟᱫ ᱢᱟᱱᱮ ᱠᱚᱨᱟᱭ᱾ ᱟᱪᱪᱷᱟ, ᱴᱷᱤᱠ ᱜᱮᱭᱟ᱾ ᱛᱚ ᱩᱱᱤ ᱢᱤᱫᱴᱟᱝ ᱠᱟᱹᱢᱤ ᱮᱢ ᱟᱠᱟᱫᱤᱧ ᱱᱟᱦᱟᱜ, ᱛᱚ ᱚᱱᱟᱜᱮ ᱩᱱᱤ ᱠᱟᱹᱢᱤ ᱯᱚᱨᱮ ᱛᱟᱨᱯᱚᱨ ᱤᱧ ᱪᱚᱸᱫᱟ ᱵᱟᱥᱟᱝ ᱠᱚᱨᱟᱭᱤᱧ ᱱᱟᱦᱟᱜ, ᱠᱟᱹᱴᱤᱡ ᱵᱨᱮᱠᱯᱷᱟᱥᱴ ᱠᱚ ᱠᱚᱨᱟᱣ ᱦᱩᱭᱩᱜ ᱛᱟᱹᱞᱤᱧᱟ᱾ ᱛᱟᱨᱯᱚᱨᱮ ᱟᱵᱟᱨ ᱨᱚᱠᱚᱡ ᱠᱚ ᱟᱹᱜᱩ ᱟᱠᱟᱫ ᱞᱤᱧ, ᱮᱠᱫᱚᱢ ᱥᱮᱛᱟᱜ ᱵᱷᱳᱨ ᱵᱷᱳᱨ ᱛᱮᱜᱮ ᱥᱮᱱ ᱟᱠᱟᱱᱟᱞᱤᱧ ᱟᱨ ᱨᱚᱠᱚᱡ ᱠᱚ ᱟᱹᱜᱩ ᱟᱠᱟᱫ ᱞᱤᱧ᱾ ᱛᱚ ᱨᱚᱠᱚᱡ ᱫᱮᱠᱷᱟᱭ ᱯᱮᱭᱟᱹᱧ ᱱᱟᱦᱟᱜ, ᱪᱚᱞᱚ᱾ ᱫᱟᱲᱮᱭᱟᱜ ᱠᱟᱱᱟ ᱯᱮ ᱱᱤᱛᱚᱜ ᱱᱩᱭ ᱠᱟᱹᱢᱤ ᱨᱮ ᱪᱷᱩᱴᱟᱹᱣ ᱟᱠᱟᱱᱟᱭ᱾ ᱟᱨ ᱪᱮᱫ ᱠᱟᱹᱢᱤᱭᱟᱭ ᱚᱱᱟ ᱢᱟ ᱧᱮᱞ ᱛᱮᱜᱮ ᱵᱩᱡᱷᱟᱹᱣ ᱫᱟᱲᱮᱭᱟᱜ ᱠᱟᱱᱟ ᱯᱮ᱾ ᱱᱤᱛᱚᱜ ᱫᱚ ᱵᱟᱝᱟ, ᱥᱚᱫᱟ ᱵᱮᱲᱟ ᱜᱮ ᱠᱟᱹᱢᱤ ᱜᱤᱧ, ᱠᱤᱱᱛᱩ ᱠᱮᱢᱮᱨᱟ ᱨᱮ ᱵᱟᱝ ᱨᱮᱠᱚᱨᱰᱚᱜ ᱜᱮᱭᱟ᱾ ᱛᱮᱦᱮᱧ ᱯᱩᱨᱟᱹ ᱥᱮᱛᱟᱜ ᱥᱮᱛᱟᱜ ᱜᱮ ᱢᱮᱛᱟ ᱟᱠᱟᱫᱤᱧ ᱡᱮ ᱮᱠᱫᱚᱢ ᱱᱚᱣᱟ ᱯᱟᱝᱠᱷᱟ ᱴᱟ ᱢᱩᱪᱷᱟᱹᱭ ᱢᱮ, ᱮᱛᱚ ᱜᱮ ᱞᱚᱞᱚ ᱧᱩᱨ ᱟᱠᱟᱱᱟ᱾ ᱟᱨ ᱱᱤᱛᱚᱜ ᱡᱩᱫᱤ ᱯᱟᱝᱠᱷᱟ ᱢᱟᱱᱮ ᱵᱟᱝ ᱥᱟᱯᱷᱟ ᱛᱟᱦᱮᱱᱟ, ᱛᱟᱦᱞᱮ ᱯᱩᱨᱟᱹ ᱢᱟᱱᱮ ᱩᱫᱽᱜᱟᱹᱨ ᱜᱮ ᱵᱩᱡᱷᱟᱹᱜ ᱠᱟᱱᱟ, ᱦᱚᱭ ᱜᱮ ᱵᱟᱝ ᱞᱟᱜᱟᱜ ᱠᱟᱱᱟ᱾ ᱛᱚ ᱚᱱᱟ ᱠᱷᱟᱹᱛᱤᱨ ᱠᱟᱹᱢᱤ ᱪᱷᱩᱴᱟᱹᱣ ᱟᱠᱟᱱᱟᱭ᱾ ᱵᱮᱥ ᱞᱮᱠᱟ ᱠᱚᱨᱟᱣ ᱢᱮ, ᱯᱟᱨᱪᱷᱟ ᱯᱟᱨᱪᱷᱤ ᱥᱟᱺᱦᱤᱡ᱾ ᱛᱤᱱᱟᱹᱜ ᱠᱷᱟᱹᱴᱱᱤ᱾ ᱠᱷᱟᱹᱴᱱᱤ᱾ ᱚᱱᱟ ᱠᱷᱟᱹᱛᱤᱨ ᱛᱮ ᱤᱧ ᱨᱳᱜᱟ ᱢᱮᱱᱟᱧᱟ, ᱠᱟᱹᱢᱤ ᱤᱧ ᱞᱮᱠᱟ᱾ ᱮᱴᱟ ᱠᱤ? ᱩᱠᱩᱨᱤ᱾ ᱰᱩᱠ, ᱢᱟᱱᱮ ᱱᱚᱣᱟ ᱵᱚᱞᱚ ᱠᱟᱜ, ᱱᱚᱨᱢᱟᱞ ᱫᱚ? ᱱᱚᱣᱟ ᱫᱚ ᱱᱚᱨᱢᱟᱞ ᱜᱮ᱾ ᱱᱚᱨᱢᱟᱞ ᱫᱚ ᱵᱟᱝ ᱠᱟᱱᱟ? ᱟᱦᱟ ᱦᱟ᱾ ᱵᱩᱡᱷᱟᱹᱣ? ᱞᱚᱦᱚᱫ ᱞᱚᱦᱚᱫ ᱞᱩᱜᱽᱲᱤ᱾ ᱦᱳᱭ, ᱞᱚᱦᱚᱫ ᱜᱮ᱾ ᱦᱳᱭ᱾ ᱵᱟᱨᱭᱟ ᱨᱩᱢ ᱨᱮᱱᱟᱜ ᱵᱟᱨᱭᱟ ᱯᱟᱝᱠᱷᱟ ᱯᱟᱨᱪᱷᱟ ᱦᱩᱭ ᱠᱮᱜᱼᱟᱭ᱾ ᱱᱤᱛᱚᱜ ᱟᱨ ᱢᱤᱫᱴᱟᱝ ᱠᱟᱹᱢᱤ ᱪᱷᱩᱴᱟᱹᱣ ᱟᱠᱟᱱᱟᱭ ᱥᱮᱛᱟᱜ ᱥᱮᱛᱟᱜ ᱜᱮ᱾ ᱱᱚᱝᱠᱟ ᱠᱟᱹᱢᱤ ᱞᱮᱠᱷᱟᱱ ᱜᱮᱛᱚ ᱨᱟᱹᱥᱠᱟᱹ ᱵᱩᱡᱷᱟᱹᱜ ᱜᱮᱭᱟᱹᱧ ᱥᱮ᱾ ᱱᱚᱝᱠᱟ ᱜᱮᱛᱚ ᱰᱮᱞᱤ ᱠᱟᱹᱴᱤᱡ ᱠᱟᱹᱴᱤᱡ ᱠᱟᱹᱢᱤᱭᱟᱢ, ᱡᱮᱱᱚ ᱵᱟᱝ ᱞᱟᱹᱭ ᱦᱩᱭᱩᱜ ᱢᱟ, ᱟᱢ ᱛᱮᱜᱮ ᱠᱟᱹᱢᱤᱭᱟᱢ᱾ ᱱᱤᱛᱚᱜ ᱩᱫᱽᱜᱟᱹᱨ ᱫᱤᱱ ᱱᱚᱣᱟ ᱯᱟᱝᱠᱷᱟ ᱟᱡᱟᱜ ᱜᱮ ᱫᱚᱨᱠᱟᱨ ᱧᱩᱨ ᱟᱠᱟᱱᱟ, ᱠᱟᱨᱚᱱ ᱱᱚᱣᱟ ᱛᱮ ᱨᱮᱜᱮ ᱩᱱᱤ ᱡᱟᱹᱯᱤᱫ ᱜᱮᱭᱟ ᱟᱹᱭᱩᱵ ᱵᱮᱲᱟ᱾ ᱚᱱᱟ ᱠᱷᱟᱹᱛᱤᱨ ᱛᱮ ᱱᱚᱣᱟ ᱥᱟᱯᱷᱟ ᱪᱷᱩᱴᱟᱹᱣ ᱟᱠᱟᱱᱟᱭ᱾ ᱢᱟᱱᱮ ᱟᱢᱟᱜ ᱫᱚᱨᱠᱟᱨ ᱵᱟᱹᱪᱩᱜ? ᱤᱧᱟᱹᱜ ᱪᱮᱫ ᱫᱚᱨᱠᱟᱨ? ᱱᱤᱱᱟᱹ ᱜᱮ ᱞᱟᱹᱭ ᱢᱮ᱾ ᱤᱧ ᱦᱚᱸ ᱫᱚᱨᱠᱟᱨ, ᱤᱭᱩᱡᱽ ᱟᱹᱧ᱾ ᱫᱮᱠᱷᱤ ᱪᱮᱫ ᱛᱤᱱᱟᱹᱜ ᱴᱟ ᱡᱚᱸᱫᱽᱨᱟ ᱟᱠᱟᱱᱟ, ᱠᱟᱹᱴᱤᱡ ᱟᱹᱪᱩᱨ ᱢᱮ᱾ ᱧᱮᱞ ᱛᱟᱵᱚᱱ ᱯᱮ᱾ ᱯᱩᱨᱟᱹ ᱪᱮᱠᱟ ᱱᱚᱣᱟ ᱦᱚᱸ ᱯᱩᱨᱟᱹ ᱠᱟᱛᱨᱮ ᱱᱚᱣᱟ᱾ ᱦᱳᱭ, ᱫᱷᱩᱲᱤ ᱪᱟᱵᱟ ᱟᱠᱟᱱᱟ᱾ ᱯᱟᱨᱪᱷᱟ ᱢᱮ, ᱦᱮᱸ? ᱴᱷᱤᱠ ᱜᱮᱭᱟ᱾ ᱱᱚᱣᱟ ᱯᱟᱨᱪᱷᱟ ᱯᱚᱨᱮ ᱛᱟᱨᱯᱚᱨ ᱫᱮᱠᱷᱟᱭ ᱯᱮ ᱤᱧ ᱦᱟᱸᱜ᱾ ᱱᱤᱛᱚᱜ ᱟᱨ ᱞᱩᱠ ᱧᱮᱞ ᱛᱟᱵᱚᱱ ᱯᱮ, ᱟᱨ ᱯᱟᱨᱪᱷᱟ ᱯᱚᱨᱮ ᱪᱮᱠᱟ ᱪᱚᱠᱪᱚᱠ ᱦᱚᱪᱚᱭᱮᱫ ᱟᱭ, ᱚᱱᱟ ᱦᱚᱸ ᱫᱮᱠᱷᱟ ᱯᱮ ᱤᱧ ᱦᱟᱸᱜ᱾ ᱥᱮᱛᱟᱜ ᱠᱷᱚᱱ ᱠᱟᱹᱢᱤ, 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 ᱡᱟᱞᱟ ᱜᱮ ᱵᱩᱡᱷᱟᱹᱣ ᱠᱮᱫ᱾ ᱪᱮᱫ? ᱚᱥᱠᱟᱨ ᱮᱣᱟᱨᱰ, ᱚᱥᱠᱟᱨ ᱮᱣᱟᱨᱰ ᱧᱟᱢᱟ᱾ ᱧᱮᱞ ᱢᱮ, ᱥᱟᱯᱷᱟ ᱟᱠᱟᱹᱧ᱾ ᱧᱮᱞ ᱛᱟᱵᱚᱱ ᱯᱮ ᱪᱮᱠᱟ ᱥᱟᱯᱷᱟ ᱟᱠᱟᱭ, ᱦᱮᱱᱟᱝ ᱢᱟ ᱧᱮᱞ ᱞᱮ ᱯᱮ ᱡᱚᱝᱨᱟ ᱡᱚᱝᱨᱟ, ᱱᱤᱛᱚᱜ ᱯᱩᱨᱟᱹ ᱱᱟᱣᱟ ᱞᱮᱠᱟ ᱯᱩᱨᱟᱹ ᱪᱟᱠᱟᱪᱟᱠ ᱵᱮᱱᱟᱣ ᱟᱠᱟᱭ᱾ ᱜᱩᱰ᱾ ᱱᱚᱝᱠᱟ ᱜᱮ ᱰᱮᱞᱤ ᱥᱟᱯᱷᱟᱭ ᱢᱮ, ᱦᱳᱭ᱾ ᱰᱮᱞᱤ ᱫᱚ ᱚᱠᱚᱭ ᱥᱟᱯᱷᱟᱭ ᱞᱟᱹᱜᱤᱫ? ᱵᱟᱝ, ᱱᱚᱣᱟ ᱠᱚᱫᱚ ᱵᱟᱝ, ᱟᱨ ᱮᱴᱟᱜ ᱠᱤᱪᱷᱩ᱾ ᱟᱨ ᱤᱧ ᱱᱚᱰᱮ ᱥᱳᱱᱟ ᱞᱟᱹᱜᱤᱫ ᱴᱤᱯᱷᱤᱱ ᱵᱮᱱᱟᱣ ᱤᱧ᱾ ᱱᱚᱣᱟ ᱫᱚ ᱥᱩᱡᱤ ᱠᱟᱱᱟ, ᱧᱮᱞ ᱫᱟᱲᱮᱭᱟᱜ ᱠᱟᱱᱟ ᱯᱮ᱾ ᱟᱨ ᱱᱚᱜᱼᱚᱭ ᱱᱚᱣᱟ ᱠᱟᱹᱴᱤᱡ ᱯᱷᱨᱟᱭ ᱟᱹᱧ, ᱛᱮᱦᱮᱧ ᱩᱯᱢᱟ ᱵᱮᱱᱟᱣ ᱤᱧ᱾ ᱪᱮᱫ ᱩᱯᱢᱟ? ᱩᱯᱢᱟ᱾ ᱟᱨ ᱱᱚᱰᱮ ᱩᱯᱢᱟ ᱡᱚᱢ ᱠᱤᱧ ᱱᱚᱰᱮ᱾ ᱟᱨ ᱱᱚᱣᱟ ᱫᱚ ᱫᱟᱜ ᱞᱚᱞᱚ ᱤᱧ᱾ ᱪᱮᱫ ᱞᱟᱹᱭ ᱠᱮᱜᱼᱟᱢ? ᱩᱫᱢᱟ ᱟᱸᱡᱚᱢ ᱠᱤᱧ, ᱩᱫᱢᱟ᱾ ᱩᱫᱢᱟ ᱫᱚ ᱵᱟᱝ, ᱩᱯᱢᱟ᱾ ᱩᱫᱢᱟ ᱜᱮ ᱟᱸᱡᱚᱢ ᱠᱤᱧ, ᱪᱮᱫᱟᱜ ᱮᱲᱮ ᱠᱟᱛᱷᱟ ᱞᱟᱹᱭᱟ ᱢᱟᱥᱮ? ᱯᱷᱟᱭᱱᱟᱞᱤ ᱥᱳᱱᱟ ᱴᱤᱯᱷᱤᱱ ᱠᱚᱢᱯᱞᱤᱴ᱾ ᱴᱟᱱ ᱴᱟᱱ᱾ ᱵᱟᱵᱟ᱾ ᱥᱟᱡᱟ ᱠᱟᱛᱮ ᱩᱛᱩ ᱫᱚ? ᱩᱛᱩ ᱵᱟᱝ ᱡᱚᱢ ᱠᱮᱫᱚᱢ? ᱦᱮᱸ? ᱱᱚᱣᱟ ᱥᱮᱫ ᱫᱚ ᱩᱛᱩ ᱵᱟᱠᱚ ᱡᱚᱢ ᱜᱮᱭᱟ ᱠᱚ᱾ ᱦᱮᱸ, ᱮᱠᱷᱮᱱᱟᱜ ᱜᱮ ᱡᱚᱢ ᱜᱟᱱᱚᱜᱼᱟ᱾ ᱥᱟᱞᱟ ᱠᱟᱹᱴᱤᱡ ᱪᱩᱞᱩᱝ ᱩᱛᱩ ᱮᱢ ᱜᱮᱭᱟ᱾ ᱦᱚᱞᱟᱱᱟᱜ ᱵᱩᱡᱩ? ᱦᱮᱸ? ᱛᱚ ᱥᱳᱱᱟ ᱢᱟ ᱧᱮᱞ ᱠᱮᱜᱼᱟ ᱯᱮ, ᱚᱱᱟ ᱠᱚ ᱯᱟᱨᱪᱷᱟ ᱜᱮᱭᱟᱭ, ᱦᱳᱭ, ᱚᱱᱟᱜᱮ ᱠᱟᱹᱢᱤ ᱮᱢ ᱞᱮᱫᱤᱧ, ᱯᱩᱨᱟᱹ ᱵᱮᱥ ᱜᱮ ᱥᱟᱯᱷᱟ ᱟᱠᱟᱭ, ᱵᱟᱨᱭᱟ ᱚᱲᱟᱜ ᱨᱮᱱᱟᱜ ᱜᱮ ᱞᱟᱹᱭ ᱞᱤᱧ, ᱵᱟᱨᱭᱟ ᱚᱲᱟᱜ ᱨᱮᱱᱟᱜ ᱜᱮ ᱯᱟᱝᱠᱷᱟ ᱠᱚ ᱥᱟᱯᱷᱟ ᱟᱠᱟᱭ᱾ ᱟᱨ ᱵᱩᱡᱷᱟᱹᱣ ᱫᱟᱲᱮᱭᱟᱜ ᱠᱟᱱᱟ ᱯᱮ, ᱮᱛᱚ ᱩᱫᱽᱜᱟᱹᱨ ᱧᱩᱨᱟᱜ ᱠᱟᱱᱟ, ᱱᱤᱛᱚᱜ ᱡᱩᱫᱤ ᱯᱷᱮᱱ ᱨᱮ ᱡᱩᱫᱤ ᱢᱟᱱᱮ ᱫᱷᱩᱲᱤ ᱛᱟᱦᱮᱱᱟ, ᱡᱚᱸᱫᱽᱨᱟ ᱛᱟᱦᱮᱱᱟ, ᱮᱠᱫᱚᱢ ᱢᱟᱱᱮ ᱦᱚᱭ ᱜᱮ ᱵᱟᱝ ᱞᱟᱜᱟᱜ ᱜᱮᱭᱟ᱾ ᱟᱨ ᱦᱚᱭ ᱫᱮᱠᱷᱟᱭ ᱯᱮᱧ ᱡᱮ ᱪᱮᱫ ᱟᱹᱜᱩ ᱠᱟᱹᱧ ᱟᱭᱳ ᱴᱷᱮᱱ ᱠᱷᱚᱱ, ᱱᱚᱜᱼᱚᱭ ᱧᱮᱞ ᱫᱟᱲᱮᱭᱟᱜ ᱠᱟᱱᱟ ᱯᱮ, ᱧᱮᱞᱚᱜ ᱠᱟᱱᱟ? ᱱᱩᱱᱟᱹᱜ ᱜᱟᱱ ᱮᱢ ᱟᱠᱟᱫᱤᱧᱟᱭ ᱟᱭᱳ᱾ ᱮᱠᱪᱩᱭᱮᱞᱤ ᱟᱭᱳ ᱫᱚ ᱚᱲᱟᱜ ᱥᱮᱱ ᱞᱮᱱᱟᱭ, ᱛᱚ ᱚᱸᱰᱮ ᱠᱷᱚᱱ ᱜᱮ ᱟᱹᱜᱩ ᱠᱟᱭ᱾ ᱛᱚ ᱠᱤᱪᱷᱤ ᱤᱧ ᱮᱢ ᱠᱟᱫᱤᱧᱟ, ᱠᱤᱪᱷᱤ ᱟᱡ ᱪᱚᱸᱫᱟ ᱟᱠᱟᱫ᱾ ᱛᱚ ᱱᱚᱣᱟ ᱜᱮ ᱱᱤᱛᱚᱜ ᱥᱟᱞᱟ ᱠᱟᱛᱮ ᱛᱮᱦᱮᱧᱟᱜ ᱨᱮᱥᱤᱯᱤ ᱦᱩᱭᱩᱜᱼᱟ ᱱᱚᱣᱟ ᱱᱟᱦᱟᱜ᱾ ᱟᱨ ᱛᱚ ᱵᱟᱰᱟᱭ ᱜᱮᱭᱟ ᱯᱮ, ᱤᱧ ᱢᱟ ᱟᱹᱰᱤ ᱡᱮᱠᱷᱟ ᱫᱮᱠᱷᱟ ᱟᱠᱟᱫ ᱯᱮ ᱤᱧ ᱪᱮᱫ ᱞᱮᱠᱟᱧ ᱥᱟᱞᱟᱭ ᱜᱮᱭᱟᱹᱧ, ᱫᱟᱜ ᱞᱚᱞᱚ ᱠᱟᱛᱮ ᱥᱟᱞᱟ ᱦᱩᱭᱩᱜ ᱜᱮᱭᱟ, ᱵᱟᱝᱠᱷᱟᱱ ᱚᱱᱟ ᱠᱚᱴᱮᱡ ᱠᱟᱛᱮ᱾ ᱛᱚ ᱟᱭᱳ ᱞᱟᱹᱭ ᱠᱮᱜᱼᱟᱭ ᱡᱮ ᱠᱚᱴᱮᱡ ᱠᱟᱛᱮ ᱜᱮ ᱥᱟᱞᱟᱭ ᱢᱮ, ᱛᱟᱦᱞᱮ ᱴᱮᱥᱴ ᱵᱮᱥ ᱵᱩᱡᱷᱟᱹᱭᱟᱢ᱾ ᱛᱚ ᱤᱧᱟᱹᱜ ᱠᱳᱱᱳ ᱴᱷᱤᱠ ᱵᱟᱹᱱᱩᱜᱼᱟ, ᱠᱚᱴᱮᱡ ᱞᱮᱠᱷᱟᱱ ᱮᱠᱪᱩᱭᱮᱞᱤ ᱱᱚᱣᱟ ᱠᱚᱨᱮ ᱵᱚᱞᱚᱜ ᱜᱮᱭᱟ ᱥᱮ, ᱛᱚ ᱢᱟᱱᱮ ᱵᱟᱡᱟᱜ ᱜᱮ, ᱚᱱᱟ ᱠᱷᱟᱹᱛᱤᱨ ᱛᱮ ᱫᱟᱜ ᱞᱚᱞᱚ ᱠᱟᱛᱮ ᱜᱮ ᱡᱟᱹᱥᱛᱤ ᱢᱟᱱᱮ ᱤᱡᱤ ᱵᱩᱡᱷᱟᱹᱣ ᱜᱤᱭᱟᱹᱧ᱾ ᱛᱚ ᱤᱧ ᱧᱮᱞᱟᱹᱧ ᱱᱟᱦᱟᱜ᱾ ᱥᱳᱱᱟ ᱢᱟ ᱡᱚᱢ ᱵᱟᱲᱟ ᱠᱟᱛᱮ ᱩᱰᱩᱠ ᱮᱱᱟ ᱠᱟᱹᱢᱤ, ᱟᱨ ᱱᱤᱛᱚᱜ ᱰᱮ ᱰᱤᱭᱩᱴᱤ ᱜᱮ ᱪᱟᱹᱞᱩᱜ ᱠᱟᱱ ᱛᱟᱭᱟ ᱱᱟᱦᱟᱜ᱾ ᱛᱚ ᱤᱧ ᱯᱷᱟᱴᱟᱯᱷᱟᱴ ᱱᱚᱣᱟ ᱠᱚ ᱯᱟᱨᱪᱷᱟ ᱞᱮᱜᱤᱧ, ᱛᱟᱨᱯᱚᱨᱮ ᱫᱮᱠᱷᱟᱭ ᱯᱮᱭᱟᱹᱧ ᱱᱟᱦᱟᱜ᱾ ᱯᱷᱟᱭᱱᱟᱞᱤ ᱡᱷᱚᱛᱚ ᱨᱚᱠᱚᱡ ᱥᱟᱞᱟ ᱦᱩᱭ ᱠᱮᱜᱼᱟᱹᱧ, ᱟᱨ ᱱᱚᱜᱼᱚᱭ ᱱᱩᱱᱟᱹᱜ ᱜᱟᱱ ᱦᱩᱭ ᱠᱟᱱᱟ, ᱟᱹᱰᱤ ᱜᱟᱱ ᱜᱮ ᱦᱩᱭ ᱠᱟᱱᱟ, ᱧᱮᱞ ᱫᱟᱲᱮᱭᱟᱜ ᱠᱟᱱᱟ ᱯᱮ᱾ ᱟᱨ ᱫᱮᱠᱷᱟᱭ ᱯᱮ, ᱱᱚᱜᱼᱚᱭ ᱱᱩᱱᱟᱹᱜ ᱜᱟᱱ ᱩᱰᱩᱠ ᱠᱟᱱᱟ, ᱟᱨ ᱞᱚᱞᱚ ᱫᱟᱜ ᱠᱟᱛᱮ ᱜᱮ ᱪᱷᱟᱰᱟ ᱠᱮᱜᱼᱟᱹᱧ᱾ ᱮᱠᱪᱩᱭᱮᱞᱤ ᱤᱧ ᱠᱚᱱᱯᱷᱤᱭᱩᱡᱽ ᱮᱱᱟᱹᱧ ᱡᱮ ᱞᱚᱞᱚ ᱫᱟᱜ ᱠᱟᱛᱮ ᱪᱷᱟᱰᱟᱭᱟᱹᱧ ᱥᱮ ᱠᱚᱴᱮᱡ ᱠᱟᱛᱮ, ᱟᱫᱚ ᱠᱚᱴᱮᱡ ᱠᱟᱛᱮ ᱤᱧ ᱪᱮᱫᱟᱜ ᱪᱚ ᱵᱷᱟᱵᱤ ᱠᱮᱜᱼᱟᱹᱧ ᱠᱚᱴᱮᱡ ᱦᱩᱭᱩᱜᱼᱟ, ᱥᱟᱞᱟ ᱦᱩᱭᱩᱜᱼᱟ, ᱛᱚ ᱤᱧᱟᱹᱜ ᱩᱱᱟᱹᱜ ᱯᱮᱥᱮᱱᱥ ᱵᱟᱹᱱᱩᱜᱼᱟ, ᱚᱱᱟᱛᱮ ᱞᱚᱜᱚᱱ ᱞᱚᱜᱚᱱ ᱫᱟᱜ ᱨᱮ ᱵᱷᱤᱡᱟᱹ ᱠᱮᱜᱼᱟᱹᱧ, ᱞᱚᱞᱚ ᱫᱟᱜ ᱨᱮ ᱠᱟᱹᱴᱤᱡ ᱪᱩᱞᱩᱝ ᱡᱚᱵᱮ ᱠᱮᱜᱼᱟᱹᱧ, ᱛᱟᱨᱯᱚᱨᱮ ᱥᱤᱯᱴᱤ ᱵᱤᱱ ᱛᱮ ᱞᱚᱜᱚᱱ ᱞᱚᱜᱚᱱ ᱪᱷᱟᱰᱟ ᱠᱮᱜᱼᱟᱹᱧ᱾ ᱟᱨ ᱱᱚᱣᱟ ᱨᱮ ᱟᱹᱰᱤ ᱯᱚᱨᱤᱥᱠᱟᱨ ᱯᱚᱨᱤᱥᱠᱟᱨ ᱠᱟᱹᱢᱤ ᱦᱩᱭᱩᱜ ᱜᱮᱭᱟ᱾ ᱛᱚ ᱱᱚᱣᱟ ᱧᱮᱞ ᱫᱟᱲᱮᱭᱟᱜ ᱠᱟᱱᱟ ᱯᱮ, ᱛᱮᱦᱮᱧᱟᱜ ᱥᱯᱮᱥᱟᱞ ᱱᱤᱛᱚᱜ ᱛᱮᱭᱟᱨᱟᱹᱧ ᱱᱟᱦᱟᱜ ᱨᱚᱠᱚᱡ ᱩᱛᱩ, ᱥᱳᱱᱟ ᱦᱮᱡ ᱞᱮᱠᱷᱟᱱ ᱡᱚᱢᱟᱭ ᱱᱟᱦᱟᱜ᱾ ᱛᱚ ᱪᱚᱞᱚ ᱤᱧ ᱪᱚᱸᱫᱟ ᱵᱟᱲᱟ ᱠᱟᱛᱮ ᱛᱟᱨᱯᱚᱨ ᱦᱤᱡᱩᱜ ᱠᱟᱹᱱᱟᱹᱧ ᱱᱟᱦᱟᱜ᱾ ᱟᱨ ᱪᱮᱫ ᱛᱮ ᱪᱚᱸᱫᱟᱭᱟᱹᱧ ᱮᱠᱷᱚᱱᱳ ᱟᱹᱣᱨᱤ ᱰᱤᱥᱟᱭᱤᱰ ᱟᱹᱧ ᱱᱟᱦᱟᱜ᱾ ᱯᱷᱨᱤᱡᱽ ᱠᱷᱚᱱ ᱧᱮᱞ ᱞᱮᱜᱤᱧ ᱪᱮᱫ ᱠᱚ ᱥᱚᱵᱽᱡᱤ ᱢᱮᱱᱟᱜᱼᱟ ᱥᱮ ᱟᱲᱟᱜ ᱥᱟᱞᱟ ᱵᱮᱱᱟᱣᱟᱹᱧ᱾ ᱛᱚ ᱵᱮᱱᱟᱣ ᱯᱚᱨᱮ ᱛᱟᱨᱯᱚᱨ ᱥᱳᱱᱟ ᱦᱮᱡ ᱞᱮᱠᱷᱟᱱ ᱡᱚᱢ ᱥᱚᱢᱚᱭ ᱫᱮᱠᱷᱟᱭ ᱯᱮᱭᱟᱹᱧ ᱱᱟᱦᱟᱜ᱾ ᱱᱤᱛᱚᱜ ᱯᱩᱨᱟᱹ ᱛᱩᱯᱩ ᱠᱚ ᱠᱚᱢᱯᱞᱤᱴ ᱠᱟᱛᱮ ᱱᱤᱛᱚᱜ ᱡᱚᱢ ᱫᱩᱲᱩᱵ ᱟᱠᱟᱱᱟᱹᱧ᱾ ᱟᱨ ᱦᱮᱱᱟᱝ ᱢᱟ ᱢᱮᱛᱟ ᱞᱮᱫ ᱯᱮᱭᱟᱹᱧ ᱡᱮ ᱨᱚᱠᱚᱡ ᱩᱛᱩ ᱵᱮᱱᱟᱣᱮᱫ ᱟᱹᱧ, ᱟᱨ ᱵᱷᱟᱹᱵᱤ ᱞᱮᱭᱟᱹᱧ ᱥᱳᱱᱟ ᱦᱮᱡ ᱞᱮᱠᱷᱟᱱ ᱥᱳᱱᱟ ᱡᱚᱢ ᱦᱚᱪᱚᱭᱟᱹᱧ ᱟᱨ ᱩᱱᱤᱭᱟᱜ ᱢᱚᱪᱟ ᱠᱷᱚᱱ ᱜᱮ ᱟᱸᱡᱚᱢ ᱟᱵᱚᱱ ᱨᱤᱵᱷᱤᱭᱩ ᱡᱮ ᱪᱮᱫ ᱞᱮᱠᱟ ᱦᱩᱭ ᱠᱟᱱᱟ᱾ ᱢᱮᱱᱠᱷᱟᱱ ᱮᱛᱚ ᱛᱚᱲᱚᱵᱚᱲᱚ ᱨᱮ ᱛᱟᱦᱮᱸ ᱞᱮᱱᱟ, ᱮᱛᱚ ᱛᱚᱲᱚᱵᱚᱲᱚ ᱨᱮ ᱛᱟᱦᱮᱸ ᱞᱮᱱᱟ ᱡᱮ ᱦᱮᱡ ᱮᱱᱟᱭ ᱞᱚᱜᱚᱱ ᱞᱚᱜᱚᱱ ᱡᱚᱢ ᱠᱮᱜᱼᱟᱭ ᱫᱟᱹᱲ ᱠᱮᱜᱼᱟᱭ᱾ ᱢᱟᱱᱮ ᱤᱧ ᱚᱱᱟ ᱮᱛᱚ ᱛᱚᱲᱚᱵᱚᱲᱚ ᱵᱷᱤᱛᱨᱤ ᱨᱮ ᱤᱧ ᱡᱮ ᱠᱟᱹᱴᱤᱡ ᱵᱷᱤᱰᱤᱭᱳᱭᱟᱹᱧ ᱠᱤ ᱨᱚᱯᱚᱲ ᱟᱹᱞᱤᱧ, ᱚᱱᱠᱟ ᱪᱮᱫ ᱦᱚᱸ ᱥᱤᱪᱩᱭᱮᱥᱚᱱ ᱵᱟᱝ ᱦᱩᱭ ᱠᱟᱱᱟ᱾ ᱛᱚ ᱱᱚᱜᱼᱚᱭ ᱤᱧ ᱱᱤᱛᱚᱜ ᱡᱚᱢ ᱫᱩᱲᱩᱵ ᱦᱩᱭ ᱠᱟᱹᱱᱟᱹᱧ ᱟᱨ ᱱᱚᱜᱼᱚᱭ ᱱᱚᱣᱟ ᱨᱚᱠᱚᱡ ᱩᱛᱩ᱾ ᱟᱨ ᱤᱧ ᱵᱟᱨ ᱨᱚᱠᱚᱢ ᱵᱮᱱᱟᱣ ᱞᱤᱧ, ᱢᱤᱫᱴᱟᱝ ᱫᱚ ᱜᱤᱢᱟ ᱟᱲᱟᱜ ᱫᱤᱭᱮ ᱵᱮᱱᱟᱣ ᱞᱤᱧ, ᱜᱤᱢᱟ ᱟᱲᱟᱜ ᱵᱮᱸᱜᱟᱲ ᱫᱤᱭᱮ ᱛᱮ, ᱟᱨ ᱢᱤᱫᱴᱟᱝ ᱫᱚ ᱵᱮᱸᱜᱟᱲ, ᱟᱹᱞᱩ, ᱴᱟᱢᱟᱴᱳᱨ ᱱᱚᱣᱟ ᱠᱚ ᱢᱮᱥᱟ ᱠᱟᱛᱮ ᱵᱮᱱᱟᱣ ᱞᱤᱧ᱾ ᱛᱚ ᱜᱤᱢᱟ ᱟᱲᱟᱜ ᱫᱚ ᱩᱱᱤ ᱜᱮ ᱡᱚᱢ ᱪᱟᱵᱟ ᱟᱠᱟᱫ, ᱤᱧ ᱜᱤᱢᱟ ᱟᱲᱟᱜ ᱡᱮᱦᱮᱛᱩ ᱵᱟᱝ ᱡᱚᱢ ᱜᱮᱭᱟᱹᱧ, ᱯᱤᱛᱟᱹ ᱜᱮᱭᱟ, ᱛᱚ ᱚᱱᱟ ᱫᱚ ᱥᱳᱱᱟ ᱡᱚᱢ ᱪᱟᱵᱟ ᱟᱠᱟᱫ ᱟᱨ ᱤᱧ ᱫᱚ ᱱᱚᱣᱟ ᱥᱟᱞᱟᱜ ᱡᱚᱢᱟᱹᱧ᱾ ᱟᱨ ᱛᱮᱦᱮᱧᱟᱜ ᱞᱟᱧᱪ ᱱᱚᱣᱟ ᱜᱮ, ᱱᱚᱣᱟ ᱫᱟᱠᱟ, ᱠᱟᱹᱴᱤᱡ ᱢᱤᱫᱴᱟᱝ ᱨᱩᱴᱤ ᱟᱨ ᱱᱚᱣᱟ᱾ ᱛᱚ ᱪᱚᱞᱚ, ᱵᱷᱟᱹᱵᱤ ᱞᱤᱧ ᱥᱳᱱᱟ ᱢᱚᱪᱟ ᱠᱷᱚᱱ ᱟᱸᱡᱚᱢ ᱦᱚᱪᱚ ᱯᱮᱭᱟᱹᱧ ᱡᱮ ᱪᱮᱫ ᱞᱮᱠᱟ ᱦᱩᱭ ᱠᱟᱱᱟ᱾ ᱩᱱᱤ ᱢᱟ ᱵᱟᱭ ᱞᱟᱹᱭ ᱫᱟᱲᱮᱭᱟᱜᱼᱟ, ᱤᱧ ᱠᱟᱹᱴᱤᱡ ᱡᱚᱢ ᱠᱟᱛᱮ ᱞᱟᱹᱭ ᱞᱮᱜᱤᱧ᱾ ᱥᱚᱛᱛᱤ ᱟᱹᱰᱤ ᱴᱮᱥᱴᱤ ᱵᱩᱡᱷᱟᱹᱜ ᱠᱟᱱᱟ᱾ ᱟᱨ ᱛᱮᱦᱮᱧᱟᱜ ᱨᱚᱠᱚᱡ ᱟᱹᱰᱤ ᱥᱮᱬᱟ ᱥᱮᱬᱟ ᱛᱟᱦᱮᱸ ᱞᱮᱱᱟ, ᱛᱚ ᱟᱹᱰᱤ ᱴᱮᱥᱴᱤ ᱵᱩᱡᱷᱟᱹᱜ ᱠᱟᱱᱟ ᱱᱚᱣᱟ ᱨᱮᱱᱟᱜ ᱡᱤᱞ ᱴᱟ᱾ ᱟᱨ ᱢᱟᱲᱟᱝ ᱵᱟᱨ ᱚᱠᱟ ᱡᱚᱢ ᱞᱮᱜᱼᱟ ᱞᱤᱧ, ᱢᱟᱲᱟᱝ ᱫᱷᱟᱣ, ᱚᱱᱟ ᱫᱚ ᱠᱟᱹᱴᱤᱡ ᱦᱩᱰᱤᱧ ᱦᱩᱰᱤᱧ ᱛᱟᱦᱮᱸ ᱞᱮᱱᱟ᱾ ᱤᱧ ᱢᱟ ᱵᱮᱥ ᱜᱮ ᱵᱩᱡᱷᱟᱹᱣ ᱠᱮᱜ ᱤᱧ, ᱮᱵᱟᱨ ᱵᱟᱝ ᱵᱟᱰᱟᱭᱟᱹᱧ ᱥᱳᱱᱟ ᱪᱮᱠᱟ ᱵᱩᱡᱷᱟᱹᱣ ᱠᱟᱭ᱾ ᱩᱱᱤ ᱡᱚᱠᱷᱚᱱ ᱨᱤᱴᱟᱨᱱ ᱟᱭ ᱱᱟᱦᱟᱜ ᱠᱟᱹᱢᱤ ᱠᱷᱚᱱ, ᱛᱚᱠᱷᱚᱱ ᱫᱮᱠᱷᱟ ᱯᱮᱭᱟᱹᱧ ᱱᱟᱦᱟᱜ, ᱟᱨ ᱛᱚᱠᱷᱚᱱ ᱩᱱᱤᱭᱟᱜ ᱢᱚᱪᱟ ᱠᱷᱚᱱ ᱜᱮ ᱟᱸᱡᱚᱢ ᱟᱵᱚᱱ ᱡᱮ ᱪᱮᱫ ᱞᱮᱠᱟ ᱦᱩᱭ ᱠᱟᱱᱟ᱾ ᱛᱚ ᱯᱷᱚᱴᱟᱯᱷᱚᱴ ᱡᱚᱢ ᱞᱮᱜᱤᱧ, ᱟᱨ ᱧᱮᱞ ᱫᱟᱲᱮᱭᱟᱜ ᱠᱟᱱᱟ ᱯᱮ ᱤᱧᱟᱹᱜ ᱠᱟᱹᱢᱤ, ᱡᱚᱢ ᱵᱟᱲᱟ ᱠᱟᱛᱮ ᱫᱩᱲᱩᱵ ᱦᱩᱭᱩᱜᱼᱟ ᱱᱟᱦᱟᱜ ᱮᱰᱤᱴ ᱞᱟᱹᱜᱤᱫ᱾ ᱳᱭ ᱥᱳᱱᱟ, ᱩᱯᱷ, ᱥᱮᱛᱟᱜ ᱠᱷᱚᱱ ᱧᱟᱢ ᱜᱮ ᱵᱟᱞᱮ ᱧᱟᱢᱮᱫ ᱢᱮᱭᱟ ᱟᱞᱮ ᱥᱮ᱾ ᱮᱱᱟᱝ ᱡᱮ ᱠᱟᱹᱢᱤ ᱠᱮᱜᱼᱟᱢ, ᱚᱱᱟ ᱠᱟᱹᱢᱤ ᱯᱚᱨᱮ ᱢᱟ ᱟᱢᱟᱜ ᱟᱛᱟ ᱯᱟᱛᱟ ᱜᱮ ᱵᱟᱹᱱᱩᱜᱼᱟ᱾ ᱦᱮᱡ ᱠᱟᱛᱮ ᱡᱟᱹᱯᱤᱫ, ᱦᱮᱸ? ᱱᱤᱛᱚᱜ ᱜᱮ ᱠᱟᱹᱢᱤ ᱠᱷᱚᱱ ᱜᱮ ᱦᱮᱡ ᱟᱠᱟᱱᱟᱹᱧ, ᱟᱹᱰᱤ ᱞᱟᱸᱜᱟ ᱜᱮ ᱵᱩᱡᱷᱟᱹᱣ ᱠᱮᱫ ᱤᱧ ᱛᱚ, ᱦᱟᱯᱮ ᱠᱩᱞᱛᱟᱹ ᱠᱟᱹᱱᱟᱹᱧ ᱠᱟᱹᱴᱤᱡ ᱪᱩᱞᱩᱝ᱾ ᱟᱨ ᱦᱮᱱᱟᱝ ᱢᱟ ᱨᱚᱯᱚᱲ ᱜᱮ ᱵᱟᱝ ᱫᱟᱲᱮ ᱞᱮᱭᱟᱢ᱾ ᱦᱳᱭ, ᱦᱳᱭ, ᱮᱠᱪᱩᱭᱮᱞᱤ ᱚᱱᱟ ᱴᱟᱭᱤᱢ ᱨᱮ ᱟᱹᱰᱤ ᱡᱳᱨ ᱫᱚᱢᱮ ᱜᱮ ᱨᱮᱸᱜᱮᱡ ᱟᱠᱟᱫᱤᱧ ᱫᱚ᱾ ᱟᱨ ᱵᱷᱤᱰᱤᱭᱳ ᱥᱮ ᱵᱷᱤᱰᱤᱭᱳ ᱛᱤᱨᱮ ᱠᱷᱟᱹᱞᱤ ᱢᱮᱛᱟ ᱠᱤᱫᱤᱧ ᱡᱮ ᱮᱢᱟᱹᱧ ᱢᱮ, ᱞᱚᱜᱚᱱ ᱞᱚᱜᱚᱱ ᱡᱚᱢ ᱞᱟᱹᱜᱤᱫ᱾ ᱟᱨ ᱩᱱᱤ ᱦᱚᱸ ᱠᱟᱹᱢᱤ ᱵᱮᱥᱛᱚ ᱨᱮ, ᱟᱨ ᱩᱱᱤ ᱦᱚᱸ ᱵᱷᱤᱰᱤᱭᱳ ᱠᱚᱨᱟᱣ ᱫᱚ ᱦᱤᱲᱤᱧ ᱟᱠᱟᱫᱟᱭ᱾ ᱟᱨ ᱪᱮᱠᱟ ᱵᱩᱡᱷᱟᱹᱣ ᱞᱮᱭᱟ ᱚᱱᱟ ᱠᱟᱹᱴᱤᱡ ᱞᱟᱹᱭ ᱢᱮ᱾ ᱮᱠᱫᱚᱢ, ᱮᱠᱫᱚᱢ, ᱩᱯᱷ, ᱢᱟᱱᱮ ᱮᱠᱪᱩᱭᱮᱞᱤ ᱟᱭᱳ ᱚᱱᱟ ᱨᱚᱠᱚᱡ ᱢᱚᱴᱟ ᱢᱚᱴᱟ ᱢᱤᱫᱴᱤᱡ, ᱢᱟᱱᱮ ᱥᱮᱬᱟ ᱥᱮᱬᱟ ᱞᱟᱹᱭ ᱜᱮᱭᱟ ᱠᱚ, ᱢᱚᱴᱟ ᱫᱚ ᱵᱟᱠᱚ ᱞᱟᱹᱭ ᱜᱮᱭᱟ ᱠᱚ, ᱵᱷᱩᱞ ᱞᱟᱹᱭ ᱠᱮᱜ ᱤᱧ᱾ ᱢᱟᱱᱮ ᱥᱮᱬᱟ ᱥᱮᱬᱟ ᱵᱟᱞᱟ ᱨᱚᱠᱚᱡ ᱮᱢ ᱞᱮᱫ ᱞᱤᱧᱟᱭ᱾ ᱛᱚ ᱩᱱᱠᱩ ᱫᱚ ᱯᱩᱨᱟᱹ ᱡᱤᱞ ᱞᱮᱠᱟ ᱥᱤ ᱵᱩᱡᱷᱟᱹᱣ ᱮᱱᱟ, ᱯᱩᱨᱟᱹ ᱢᱟᱱᱮ ᱪᱮᱫ ᱞᱟᱹᱭᱟᱹᱧ, ᱚᱦᱚ, ᱟᱹᱰᱤ ᱢᱚᱡᱟ ᱛᱟᱦᱮᱸ ᱞᱮᱱᱟ᱾ ᱟᱨ ᱪᱮᱫ ᱞᱟᱹᱭᱟᱹᱧ, ᱛᱚ ᱱᱚᱣᱟ ᱵᱷᱤᱰᱤᱭᱳ ᱱᱚᱰᱮ ᱜᱮ ᱢᱩᱪᱟᱹᱫᱮᱜᱼᱟ ᱞᱤᱧ, ᱡᱟᱹᱥᱛᱤ ᱵᱟᱵᱚᱱ ᱜᱚᱦᱚᱲᱟ, ᱟᱹᱰᱤ ᱜᱟᱱ ᱩᱱᱤ, ᱦᱳᱭ, ᱟᱨ ᱤᱧᱟᱹᱜ ᱯᱮᱥᱮᱱᱥ ᱦᱚᱸ ᱵᱟᱹᱪᱩᱜ ᱛᱤᱧᱟᱹ ᱨᱚᱲ ᱞᱟᱹᱜᱤᱫ᱾ ᱛᱚ ᱢᱟ ᱛᱚᱵᱮ ᱱᱚᱣᱟ ᱵᱷᱤᱰᱤᱭᱳ ᱱᱚᱰᱮ ᱜᱮ ᱢᱩᱪᱟᱹᱫᱮᱜᱼᱟ ᱞᱤᱧ᱾ ᱟᱥᱟᱭᱟᱞᱤᱧ ᱱᱟ ᱵᱷᱤᱰᱤᱭᱳ ᱠᱩᱥᱤ ᱠᱟᱜ ᱯᱮ᱾ ᱟᱨ ᱱᱮᱛᱟᱨ ᱫᱤᱱ ᱦᱚᱸ ᱠᱤᱪᱷᱩ ᱫᱤᱱ ᱱᱚᱝᱠᱟ ᱜᱮ ᱰᱮᱞᱤ ᱵᱞᱚᱜ ᱜᱮ ᱦᱤᱡᱩᱜᱼᱟ᱾ ᱟᱨ ᱱᱤᱛᱚᱜ ᱚᱠᱟ ᱥᱮᱱ ᱥᱮᱱᱚᱜ ᱠᱟᱱᱟᱞᱤᱧ, ᱛᱚ ᱱᱤᱦᱟᱹᱛ ᱱᱟᱦᱟᱜ ᱟᱯᱰᱮᱴ ᱨᱮ ᱢᱟ ᱛᱟᱦᱮᱱᱟᱯᱮ ᱱᱟᱦᱟᱜ᱾ ᱢᱟ ᱛᱚᱵᱮ, ᱟᱨ ᱢᱩᱪᱟᱹᱫ ᱨᱮ ᱚᱠᱚᱭ ᱠᱚᱯᱮ ᱱᱟᱣᱟ ᱦᱮᱡ ᱟᱠᱟᱱᱟ, like, comment, share and subscribe ᱫᱚ ᱟᱞᱚᱯᱮ ᱦᱤᱲᱤᱧᱟ᱾ ᱢᱟ ᱛᱚᱵᱮ, ᱴᱟᱴᱟ, ᱵᱟᱭ ᱵᱟᱭ, ᱡᱚᱭ ᱡᱷᱟᱲᱠᱷᱚᱸᱰ, ᱡᱚᱭ ᱵᱟᱞᱮᱥᱚᱨ, ᱡᱚᱭ ᱩᱲᱤᱥᱥᱟ᱾ ᱟᱨ ᱳᱭᱮᱥᱴ ᱵᱮᱝᱜᱚᱞ ᱫᱚ ᱚᱠᱚᱭ? ᱳᱭᱮᱥᱴ ᱵᱮᱝᱜᱚᱞ ᱞᱟᱹᱭ ᱢᱮ᱾ ᱢᱩᱨᱫᱟᱵᱟᱫ ᱳᱭᱮᱥᱴ ᱵᱮᱝᱜᱚᱞ ᱛᱚ? ᱡᱤᱱᱫᱟᱵᱟᱫ᱾ ᱵᱟᱝ, ᱵᱟᱝ, ᱚᱱᱠᱟ ᱫᱚ ᱵᱟᱝᱟ, ᱟᱵᱚ ᱡᱚᱭ ᱥᱟᱱᱛᱟᱲ᱾